ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱠᱚᱝᱠᱟᱨᱟᱢ ᱦᱟᱸᱥᱫᱟ ᱜᱚᱢᱠᱮᱭᱟᱜ ᱚᱞ ᱛᱨᱩᱛᱤ ᱠᱟᱹᱦᱱᱤ, ᱪᱮᱫ ᱦᱩᱭᱩᱜᱼᱟ ᱜᱚᱲᱚᱢ ᱠᱚᱲᱟ ᱨᱮᱱ ᱵᱟᱹᱵᱩ ᱢᱟᱹᱭ ᱛᱟᱠᱚᱣᱟᱜ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱛᱨᱩᱛᱤ ᱠᱟᱹᱦᱱᱤ, ᱪᱮᱫ ᱦᱩᱭᱩᱜᱼᱟ ᱜᱚᱲᱚᱢ ᱠᱚᱲᱟ ᱨᱮᱱ ᱵᱟᱹᱵᱩ ᱢᱟᱹᱭ ᱛᱟᱠᱚᱣᱟᱜ᱾ ᱵᱟᱨ ᱯᱮ ᱫᱤᱱ ᱫᱚᱢᱮ ᱥᱤᱛᱩᱝ ᱠᱮᱫᱟ᱾ ᱪᱟᱹᱛ ᱵᱟᱹᱭᱥᱟᱹᱠᱷ ᱫᱤᱱ ᱫᱚ ᱫᱷᱚᱨᱚᱱ ᱫᱤᱱ, ᱥᱤᱛᱩᱝ ᱫᱤᱱ ᱜᱟᱹᱰᱭᱟᱹ, ᱵᱟᱸᱫᱷ, ᱰᱚᱵᱷᱟᱜ ᱫᱟᱜ ᱵᱟᱝ ᱛᱟᱦᱮᱱᱟ, ᱨᱚᱦᱚᱲᱚᱜᱼᱟ, ᱞᱚᱞᱚ ᱦᱚᱭ ᱦᱚᱭᱟ, ᱦᱟᱫᱟᱨ ᱦᱟᱫᱟᱨ ᱞᱚᱞᱚ ᱦᱚᱭ᱾ ᱚᱱᱟ ᱡᱟᱨᱟᱞ ᱥᱤᱛᱩᱝ ᱨᱮᱜᱮ ᱦᱟᱥᱟ ᱠᱟᱹᱢᱤ, ᱥᱮᱸᱫᱽᱨᱟ, ᱯᱟᱛᱟ ᱧᱮᱞ ᱟᱨᱦᱚᱸ ᱛᱤᱱᱟᱹᱜ᱾ ᱠᱩᱞᱦᱤ ᱯᱤᱸᱰᱟᱹ ᱨᱮ ᱫᱩᱲᱩᱵ ᱠᱟᱛᱮ ᱥᱚᱢᱟᱭ ᱢᱟᱥᱴᱟᱨ ᱛᱷᱩᱛᱤᱭᱟᱭ ᱠᱟᱱᱟ ᱯᱟᱺᱰᱩ ᱦᱟᱲᱟᱢ᱾ ᱥᱚᱢᱟᱭ ᱢᱟᱥᱴᱟᱨ ᱯᱟᱺᱰᱩ ᱦᱟᱲᱟᱢᱟᱜ ᱛᱷᱩᱛᱤ ᱟᱸᱡᱚᱢ ᱯᱩᱨᱟᱹᱣ ᱠᱟᱛᱮ ᱫᱚᱢᱮ ᱩᱫᱽᱜᱟᱹᱨᱚᱜ ᱠᱟᱱᱟᱭ᱾ ᱢᱮᱱ ᱥᱟᱶᱛᱮ ᱢᱮᱱ ᱠᱮᱫᱟᱭ, ᱫᱚᱢᱮ ᱥᱤᱛᱩᱝ ᱡᱟᱹᱥᱛᱤ ᱟᱠᱟᱱᱟ, ᱚᱱᱟᱛᱮ ᱥᱟᱱᱟᱢ ᱵᱤᱨᱫᱟᱹᱜᱟᱲ ᱠᱚ ᱵᱚᱱᱫᱚ ᱦᱟᱛᱟᱲ ᱟᱠᱟᱱᱟ᱾ ᱚᱠᱚᱭ ᱵᱟᱲᱟᱭ ᱛᱤᱥ ᱦᱤᱡᱩᱜᱼᱟ ᱪᱚ, ᱚᱱᱟ ᱥᱟᱶ ᱛᱮᱜᱮ ᱫᱷᱚᱨᱚᱱ ᱪᱷᱩᱴᱤ ᱢᱮᱥᱟ ᱜᱚᱫᱚᱜᱼᱟ, ᱚᱠᱚᱭ ᱵᱟᱲᱟᱭ᱾ ᱡᱟᱦᱟᱸ ᱞᱮᱠᱟ ᱞᱚᱞᱚ ᱠᱟᱱᱟ, ᱵᱟᱸᱠᱩᱲᱟ ᱫᱚ ᱴᱷᱟᱶ ᱮ ᱧᱟᱢ ᱜᱚᱫ ᱟᱠᱟᱫᱟ ᱫᱷᱟᱹᱨᱛᱤ ᱨᱮ, ᱱᱟᱣᱟ ᱠᱟᱨᱛᱮ ᱦᱟᱢᱮᱴ ᱟᱠᱟᱫᱟ ᱴᱷᱟᱶ᱾ ᱦᱮᱸ, ᱛᱚᱵᱮ ᱟᱞᱮ ᱵᱤᱫᱟᱹᱞ ᱞᱮᱠᱟ ᱫᱚ ᱦᱚᱭ ᱦᱚᱸ ᱵᱟᱹᱱᱩᱜ, ᱞᱚᱞᱚ ᱦᱚᱸ ᱵᱟᱹᱱᱩᱜ᱾ ᱱᱮᱛᱟᱨ ᱱᱚᱣᱟ ᱥᱤᱛᱩᱝ ᱨᱮ ᱫᱷᱟᱹᱨᱛᱤ ᱨᱮ ᱴᱷᱟᱶ ᱮ ᱧᱟᱢ ᱠᱮᱫᱟ, ᱛᱚᱵᱮ ᱟᱞᱮ ᱵᱤᱫᱟᱹᱞ ᱨᱮᱱᱟᱜ ᱥᱤᱛᱩᱝ, ᱞᱚᱞᱚ ᱦᱚᱭ ᱮᱠᱟᱞ ᱜᱮ ᱛᱚᱵᱮ ᱫᱷᱟᱹᱨᱛᱤ ᱵᱟᱨᱦᱮ ᱨᱮ ᱴᱷᱟᱶ ᱮ ᱧᱟᱢ ᱠᱮᱭᱟ᱾ ᱱᱮᱛᱟᱨ ᱞᱮᱠᱟ ᱩᱱ ᱵᱤᱫᱟᱹᱞ ᱰᱷᱟᱞᱠᱟ ᱰᱷᱟᱞᱠᱟ ᱯᱷᱳᱱ ᱛᱟᱦᱮᱸ ᱵᱚᱛᱮᱡ ᱞᱮᱱᱠᱷᱟᱱ, ᱢᱮᱱ ᱨᱩᱣᱟᱹᱲ ᱠᱮᱫᱟᱭ ᱯᱟᱺᱰᱩ ᱦᱟᱲᱟᱢ᱾ ᱟᱨᱦᱚᱸ ᱩᱭᱦᱟᱹᱨ ᱧᱚᱜ ᱢᱮᱱ ᱠᱮᱫᱟᱭ ᱥᱚᱢᱟᱭ ᱢᱟᱥᱴᱟᱨ, ᱦᱳ, ᱛᱚᱵᱮ ᱦᱟᱱᱮ ᱵᱟᱨ ᱥᱮᱨᱢᱟ ᱞᱮᱠᱟᱜᱮ ᱟᱨᱦᱚᱸ ᱜᱚᱲᱚᱢ ᱠᱚᱲᱟ ᱠᱚᱨᱮᱱ ᱵᱟᱹᱵᱩ ᱢᱟᱹᱭ ᱛᱟᱠᱚ ᱥᱠᱩᱞ ᱵᱟᱠᱚ ᱪᱟᱞᱟᱜᱼᱟ, ᱛᱚᱵᱮ ᱫᱚ ᱪᱮᱫ ᱦᱩᱭᱩᱜᱼᱟ? ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸᱫ ᱟᱯᱮ ᱠᱟᱹᱦᱱᱤ ᱚᱱᱚᱞᱤᱭᱟᱹ ᱢᱟᱹᱱ ᱠᱚᱝᱠᱟᱨᱟᱢ ᱦᱟᱸᱥᱫᱟ ᱜᱚᱢᱠᱮᱭᱟᱜ ᱚᱞ ᱠᱟᱹᱦᱱᱤ, ᱪᱮᱫ ᱦᱩᱭᱩᱜᱼᱟ ᱜᱚᱲᱚᱢ ᱠᱚᱲᱟ ᱛᱟᱠᱚ ᱨᱮᱱ ᱵᱟᱹᱵᱩ ᱢᱟᱹᱭ ᱛᱟᱠᱚᱣᱟᱜ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾